ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱯᱟᱣᱟᱨ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱛᱮᱦᱮᱧ ᱫᱚ ᱟᱨ ᱢᱤᱫᱴᱟᱝ ᱠᱩᱠᱞᱤ ᱤᱫᱤ ᱠᱟᱛᱮ ᱵᱚᱱ ᱟᱹᱜᱩ, ᱠᱩᱠᱞᱤ ᱥᱟᱠᱟᱢ, ᱡᱟᱦᱟᱸ ᱫᱚ ᱢᱟᱫᱽᱫᱷᱚᱢᱤᱠ ᱵᱤᱱᱤᱰ 2024 ᱥᱟᱞ ᱨᱮ ᱦᱩᱭ ᱥᱟᱹᱛ ᱟᱠᱟᱱᱟ, ᱤᱝᱞᱤᱥ ᱠᱚᱥᱪᱮᱱ ᱯᱮᱯᱟᱨ, ᱚᱱᱟ ᱨᱮᱱᱟᱜ ᱠᱚᱥᱪᱮᱱ ᱠᱚᱵᱚᱱ ᱧᱮᱞᱟ, ᱚᱠᱟ ᱞᱮᱠᱟ ᱠᱚᱥᱪᱮᱱ ᱠᱚ ᱦᱮᱡ ᱞᱮᱱᱟ, ᱦᱮᱸ ᱥᱮ᱾ ᱟᱨ ᱱᱚᱜᱼᱚᱭ ᱡᱟᱦᱟᱸ ᱞᱟᱦᱟ ᱫᱤᱱᱤᱧ ᱞᱟᱹᱭᱮᱫ ᱛᱟᱦᱮᱸᱫ ᱡᱮ ᱱᱚᱜᱼᱚᱭ ᱡᱮ ᱵᱟᱨᱠᱳᱰ ᱥᱮ ᱵᱩᱠᱞᱮᱴ ᱥᱤᱨᱤᱭᱟᱞ ᱱᱟᱢᱵᱟᱨ, ᱚᱱᱟ ᱦᱩᱭᱩᱜ ᱠᱟᱱᱟ, ᱱᱚᱣᱟ ᱦᱚᱸ ᱠᱤᱱᱛᱩ ᱡᱟᱦᱟᱸ ᱮᱱᱥᱟᱨ ᱛᱮᱞᱟ ᱥᱟᱠᱟᱢ ᱥᱮ ᱮᱱᱥᱟᱨ ᱥᱠᱨᱤᱯᱴ ᱡᱟᱦᱟᱸ ᱨᱮ ᱚᱞ ᱦᱩᱭᱩᱜ ᱠᱟᱱᱟ, ᱚᱱᱟ ᱥᱟᱶᱛᱮ ᱱᱚᱣᱟ ᱵᱩᱠᱞᱮᱴ ᱱᱟᱢᱵᱟᱨ ᱦᱚᱸ ᱚᱞ ᱦᱩᱭᱩᱜ ᱠᱟᱱᱟ᱾ ᱟᱨ ᱚᱸᱰᱮ ᱡᱟᱦᱟᱸ ᱵᱟᱨᱠᱳᱰ ᱢᱮᱱᱟᱜ ᱟᱠᱟᱫᱟ, ᱱᱚᱣᱟ ᱵᱟᱨᱠᱳᱰ ᱡᱟᱦᱟᱸ ᱱᱚᱰᱮ ᱵᱚᱱ ᱧᱮᱞ ᱧᱟᱢ ᱮᱫᱟ, ᱜᱚᱴᱟ ᱠᱚᱥᱪᱮᱱ ᱨᱮ ᱢᱮᱱᱟᱜ ᱟᱠᱟᱫᱟ, ᱚᱸᱰᱮ ᱵᱟᱨᱠᱳᱰ ᱢᱮᱱᱟᱜ ᱟᱠᱟᱫᱟ, ᱚᱱᱟ ᱵᱩᱠᱞᱮᱴ ᱥᱤᱨᱤᱭᱟᱞ ᱱᱟᱢᱵᱟᱨ ᱠᱟᱱᱟ᱾ ᱚᱱᱟ ᱵᱩᱠᱞᱮᱴ ᱥᱤᱨᱤᱭᱟᱞ ᱱᱟᱢᱵᱟᱨ ᱠᱟᱱᱟ, ᱡᱮ ᱱᱚᱣᱟ ᱥᱠᱮᱱ ᱞᱮᱠᱷᱟᱱ ᱜᱮ ᱵᱩᱡᱷᱟᱹᱜᱼᱟ ᱡᱮ ᱚᱠᱚᱭᱟᱜ ᱠᱚᱥᱪᱮᱱ ᱠᱟᱱᱟ᱾ ᱡᱟᱭᱦᱳᱠ, ᱱᱚᱰᱮ ᱨᱳᱞ ᱱᱮᱢ ᱱᱚᱣᱟ ᱠᱚ ᱡᱟᱦᱟᱸ ᱢᱮᱱᱟᱜ ᱟᱠᱟᱫᱟ, 70, 90 ᱟᱨ 100᱾ ᱱᱚᱣᱟ ᱫᱚ 3 ᱜᱷᱚᱱᱴᱟ ᱯᱚᱨᱤᱠᱠᱷᱟ ᱦᱩᱭᱩᱜ ᱠᱟᱱᱟ᱾ ᱚᱱᱟ ᱡᱟᱦᱟᱸ ᱠᱚᱥᱪᱮᱱ ᱯᱮᱴᱟᱨᱱ ᱵᱷᱟᱜᱽ ᱦᱮᱱᱟᱜ, ᱥᱮᱠᱥᱚᱱ A ᱨᱮ ᱦᱮᱱᱟᱜᱼᱟ ᱨᱤᱰᱤᱝ ᱠᱚᱢᱯᱨᱤᱦᱮᱱᱥᱚᱱ 20 ᱢᱟᱨᱠᱥ, ᱨᱤᱰᱤᱝ ᱠᱚᱢᱯᱨᱤᱦᱮᱱᱥᱚᱱ ᱟᱱᱥᱤᱱ 20 ᱢᱟᱨᱠᱥ᱾ ᱛᱟᱨᱯᱚᱨ ᱥᱮᱠᱥᱚᱱ B ᱨᱮ ᱜᱨᱟᱢᱟᱨ ᱮᱱᱰ ᱵᱷᱳᱠᱟᱵᱩᱞᱟᱨᱤ 20 ᱢᱟᱨᱠᱥ, ᱟᱨ ᱥᱮᱠᱥᱚᱱ C ᱨᱮ ᱨᱟᱭᱴᱤᱝ ᱥᱠᱤᱞ 30 ᱢᱟᱨᱠ, ᱟᱨ ᱥᱮᱠᱥᱚᱱ D ᱨᱮ ᱢᱮᱱᱟᱜ ᱠᱟᱫᱟ supplementary for external candidate only 10 marks. ᱛᱟᱦᱚᱞᱮ ᱱᱚᱰᱮ ᱧᱮᱞᱚᱜ ᱠᱟᱱᱟ ᱪᱮᱫ ᱪᱮᱫ ᱢᱮᱱᱟᱜ ᱠᱟᱫᱟ ᱱᱚᱰᱮ, 70 ᱟᱨ ᱱᱚᱣᱟ 30, 90, ᱱᱚᱣᱟ ᱫᱚ ᱠᱤᱱᱛᱩ ᱨᱮᱜᱩᱞᱟᱨ ᱡᱟᱦᱟᱸ ᱠᱮᱱᱰᱤᱰᱮᱴ ᱠᱟᱱᱟ ᱩᱱᱠᱩ ᱞᱟᱹᱜᱤᱫ ᱫᱚ ᱱᱚᱣᱟ ᱫᱚ ᱵᱟᱝ ᱠᱟᱱᱟ, ᱦᱮᱸ ᱥᱮ᱾ ᱦᱚᱸᱜᱼᱚ ᱱᱟ ᱦᱮᱸ ᱥᱮᱠᱥᱚᱱ A, section B ᱟᱨ ᱥᱮᱠᱥᱚᱱ C ᱦᱩᱭᱩᱜ ᱠᱟᱱᱟ ᱡᱟᱦᱟᱸᱭ ᱫᱚ ᱱᱟᱣᱟ ᱯᱟᱹᱴᱷᱩᱣᱟᱹ ᱠᱚ ᱯᱳᱭᱞᱳ ᱡᱟᱦᱟᱸ ᱢᱟᱫᱽᱫᱷᱚᱢᱤᱠ ᱵᱤᱱᱤᱰ ᱠᱚ ᱮᱢ ᱮᱫᱟ, ᱩᱱᱠᱩ ᱞᱟᱹᱜᱤᱫ ᱱᱚᱣᱟ ᱥᱮᱠᱥᱚᱱ A, B, C ᱫᱷᱟᱹᱨᱤᱡ ᱱᱚᱣᱟ ᱠᱚᱥᱪᱮᱱ ᱠᱚ ᱮᱢ ᱦᱩᱭᱩᱜ ᱛᱟᱠᱚᱣᱟ᱾ ᱛᱟᱦᱞᱮ ᱱᱚᱰᱮ ᱵᱚᱱ ᱧᱮᱞ ᱠᱮᱫᱟ ᱡᱮ ᱪᱮᱫ ᱞᱮᱠᱟ ᱞᱮᱠᱟᱛᱮ, ᱢᱟᱱᱮ ᱪᱮᱫ ᱯᱮᱴᱟᱨᱱ ᱛᱮ ᱠᱚᱥᱪᱮᱱ ᱠᱚ ᱵᱷᱟᱜᱽ ᱛᱟᱦᱮᱱᱟ᱾ ᱥᱮᱠᱥᱚᱱ A ᱨᱮᱫᱚ ᱦᱩᱭᱩᱜ ᱠᱟᱱᱟ ᱥᱤᱱ ᱟᱨ ᱢᱤᱫᱴᱟᱝ ᱟᱱᱥᱤᱱ ᱛᱟᱦᱮᱱᱟ, ᱚᱱᱟ ᱠᱷᱚᱱᱟᱜ ᱜᱮ ᱠᱩᱠᱞᱤ ᱛᱮᱞᱟ ᱛᱟᱦᱮᱱᱟ, ᱚᱸᱰᱮ ᱠᱷᱚᱱᱟᱜ ᱜᱮ ᱚᱱᱟ ᱠᱚ ᱚᱞ ᱦᱩᱭᱩᱜᱼᱟ᱾ ᱥᱮᱠᱥᱚᱱ B ᱨᱮ ᱦᱮᱱᱟᱜ ᱟᱠᱟᱫᱟ ᱜᱨᱟᱢᱟᱨ ᱮᱱᱰ ᱵᱷᱳᱠᱟᱵᱩᱞᱟᱨᱤ, ᱡᱟᱦᱟᱸ ᱜᱨᱟᱢᱟᱨᱴᱤᱠᱮᱞ ᱡᱟᱦᱟᱸ ᱢᱮᱱᱟᱜ ᱟᱠᱟᱫᱟ ᱚᱱᱟ ᱛᱟᱦᱮᱱᱟ᱾ ᱟᱨ ᱥᱮᱠᱥᱚᱱ C ᱨᱮ ᱨᱟᱭᱴᱤᱝ ᱥᱠᱤᱞ ᱡᱟᱦᱟᱸ ᱛᱟᱦᱮᱱᱟ, ᱱᱳᱴᱤᱥ, ᱯᱮᱨᱟᱜᱨᱟᱯᱷ, ᱦᱮᱸ, ᱞᱮᱴᱟᱨ, ᱡᱟᱦᱟᱸ ᱜᱮ ᱟᱨᱠᱤ ᱨᱟᱭᱴᱤᱝ ᱥᱠᱤᱞ ᱠᱚ ᱢᱮᱱᱟᱜ ᱟᱠᱟᱫᱟ, ᱚᱱᱟ ᱠᱚ ᱤᱫᱤ ᱠᱟᱛᱮ ᱠᱚᱥᱪᱮᱱ ᱛᱟᱦᱮᱱᱟ᱾ ᱪᱚᱞᱚ ᱛᱚᱵᱮ ᱯᱚᱨᱮ ᱫᱷᱟᱨᱟ ᱵᱚᱱ ᱧᱮᱞ ᱞᱮᱜᱮ᱾ ᱯᱚᱨᱮ ᱨᱮ ᱱᱚᱜᱼᱚᱭ ᱡᱟᱦᱟᱸ ᱠᱚᱥᱪᱮᱱ ᱥᱮᱠᱥᱚᱱ A ᱨᱮᱵᱚᱱ ᱧᱮᱞ ᱧᱟᱢ ᱮᱫᱟ ᱨᱤᱰᱤᱝ ᱠᱚᱢᱯᱨᱤᱦᱮᱱᱥᱚᱱ ᱥᱤᱱ᱾ ᱚᱸᱰᱮ ᱢᱤᱫᱴᱟᱝ ᱥᱤᱱ ᱮᱢ ᱢᱮᱱᱟᱜ ᱠᱟᱫᱟ, ᱯᱮᱥᱮᱡᱽ᱾ ᱱᱚᱣᱟ ᱯᱮᱥᱮᱡᱽ ᱯᱟᱲᱦᱟᱣ ᱠᱟᱛᱮᱫ, ᱱᱚᱣᱟ ᱠᱚ ᱯᱟᱲᱦᱟᱣ ᱢᱩᱪᱟᱹᱫ ᱠᱟᱛᱮᱫ, ᱛᱟᱨᱯᱚᱨ ᱱᱚᱰᱮ ᱠᱚᱥᱪᱮᱱ ᱢᱮᱱᱟᱜ ᱟᱠᱟᱫᱟ᱾ ᱱᱚᱣᱟ ᱠᱚᱥᱪᱮᱱ ᱠᱚ, ᱱᱚᱣᱟ ᱨᱮᱱᱟᱜ ᱛᱮᱞᱟ ᱮᱢ ᱦᱩᱭᱩᱜᱼᱟ᱾ ᱱᱚᱰᱮ MCQ ᱞᱮᱠᱟᱛᱮ ᱛᱟᱦᱮᱱ ᱠᱟᱱᱟ, ᱡᱮ ᱚᱠᱟᱴᱟᱜ ᱥᱚᱴᱷᱤᱠ ᱩᱛᱛᱚᱨ ᱠᱟᱱᱟ, ᱚᱱᱟᱴᱟᱜ ᱚᱞ ᱦᱩᱭᱩᱜᱼᱟ᱾ ᱱᱚᱰᱮ ᱡᱚᱠᱷᱚᱱ ᱯᱟᱸᱪᱴᱤ ᱛᱟᱦᱮᱱ ᱠᱟᱱᱟ, ᱯᱟᱸᱪᱴᱤ ᱚᱞ ᱦᱩᱭᱩᱜᱼᱟ᱾ ᱱᱚᱣᱟ ᱥᱤᱱ ᱯᱟᱲᱦᱟᱣ ᱠᱟᱛᱮᱫ ᱱᱚᱰᱮ ᱞᱮᱠᱟᱛᱮ ᱱᱚᱰᱮ ᱠᱚᱥᱪᱮᱱ ᱵᱚᱱ ᱧᱮᱞ ᱤᱫᱤᱭᱮᱫᱟ, A B ᱢᱮᱱᱟᱜ ᱟᱠᱟᱫᱟ, ᱛᱟᱨᱯᱚᱨᱮ C ᱨᱮ ᱢᱮᱱᱟᱜ ᱟᱠᱟᱫᱟ, ᱦᱮᱸ, ᱛᱟᱨᱯᱚᱨᱮ ᱱᱚᱰᱮ ᱮᱱᱥᱟᱨ ᱚᱞ ᱦᱩᱭᱩᱜᱼᱟ, ᱚᱱᱟ ᱨᱮᱱᱟᱜ ᱠᱟᱨᱚᱱ ᱪᱮᱫ ᱠᱟᱱᱟ, ᱪᱮᱫ ᱠᱟ ᱞᱮᱠᱟᱛᱮ ᱞᱟᱭᱤᱱ ᱜᱟᱴᱷᱚᱱ ᱠᱷᱚᱱ ᱛᱩᱞᱟᱹᱣ ᱠᱟᱛᱮᱫ ᱥᱮ ᱚᱠᱟᱴᱟᱜ ᱴᱷᱤᱠᱚᱜ ᱠᱟᱱᱟ, ᱚᱱᱟ ᱨᱮᱱᱟᱜ ᱮᱱᱥᱟᱨ ᱨᱮᱱᱟᱜ ᱤᱭᱟᱹ ᱦᱚᱸ ᱚᱞᱟᱜ ᱦᱩᱭᱩᱜᱼᱟ, ᱦᱮᱸ ᱥᱮ᱾ D ᱨᱮ ᱢᱮᱱᱟᱜ ᱟᱠᱟᱫᱟ, ᱛᱟᱨᱯᱚᱨᱮ ᱱᱚᱰᱮ E ᱨᱮ ᱢᱮᱱᱟᱜ ᱟᱠᱟᱫᱟ, ᱛᱟᱨᱯᱚᱨ ᱱᱚᱰᱮ ᱟᱨᱚ ᱧᱮᱞᱚᱜ ᱠᱟᱱᱟ ᱡᱮ complete the following sentence with information from the text᱾ ᱱᱚᱰᱮ ᱦᱚᱸ ᱠᱤᱱᱛᱩ ᱠᱤᱪᱷᱩ ᱮᱢ ᱢᱮᱱᱟᱜ ᱟᱠᱟᱫᱟ, ᱚᱱᱟ ᱮᱢ ᱥᱮᱱᱴᱮᱱᱥ ᱠᱤᱱᱛᱩ ᱯᱩᱨᱚᱱ ᱦᱩᱭᱩᱜᱼᱟ᱾ ᱱᱚᱰᱮ ᱯᱮᱭᱟ ᱠᱚᱨᱟᱣ ᱦᱩᱭᱩᱜᱼᱟ, 3 ᱱᱟᱢᱵᱟᱨ 1 ᱱᱟᱢᱵᱟᱨ ᱠᱟᱛᱮ ᱢᱤᱫᱴᱟᱝ ᱢᱤᱫᱴᱟᱝ ᱠᱩᱠᱞᱤ ᱨᱮᱱᱟᱜ ᱢᱟᱱ ᱫᱚ 1 ᱱᱟᱢᱵᱟᱨ ᱠᱟᱛᱮ, ᱯᱮᱭᱟ ᱠᱚᱨᱟᱣ ᱞᱮᱠᱷᱟᱱ 3 ᱱᱟᱢᱵᱟᱨ᱾ ᱛᱟᱨᱯᱚᱨᱮ ᱯᱮᱡᱽ ᱨᱮᱵᱚᱱ ᱧᱮᱞ ᱮᱫᱟ, ᱱᱚᱰᱮ C ᱨᱮᱦᱚᱸ ᱱᱚᱰᱮ ᱠᱚ ᱪᱮᱫ ᱠᱚ ᱞᱟᱹᱭ ᱮᱫᱟ ᱡᱮ ᱯᱷᱚᱞᱥ ᱟᱨ ᱴᱨᱩ, T false, true false ᱱᱚᱰᱮ ᱠᱚᱨᱟᱣ ᱦᱩᱭᱩᱜᱼᱟ, ᱚᱱᱟ ᱥᱤᱱ ᱠᱷᱚᱱᱟᱜ ᱜᱮ, ᱡᱮ ᱱᱚᱰᱮ ᱯᱟᱲᱦᱟᱣ ᱠᱟᱛᱮᱫ ᱡᱮ ᱪᱮᱫ ᱯᱟᱲᱦᱟᱣ ᱠᱟᱛᱮᱫ ᱩᱛᱛᱚᱨ ᱮᱢ ᱦᱩᱭᱩᱜᱼᱟ᱾ ᱱᱚᱰᱮ ᱫᱚ ᱢᱤᱫᱴᱟᱝ ᱠᱩᱠᱞᱤ ᱨᱮᱱᱟᱜ ᱢᱟᱱ ᱦᱩᱭᱩᱜ ᱠᱟᱱᱟ 2 ᱠᱟᱛᱮᱫ, ᱵᱟᱨᱭᱟ ᱠᱚᱨᱟᱣ ᱦᱩᱭᱩᱜᱼᱟ᱾ ᱱᱚᱰᱮ ᱠᱚ ᱮᱢ ᱠᱟᱫᱟ ᱡᱮ T ᱟᱨ ᱱᱚᱰᱮ F, ᱡᱟᱦᱟᱸ ᱜᱮ ᱡᱟᱦᱟᱸ ᱠᱩᱠᱞᱤ ᱦᱩᱭᱩᱜ, ᱛᱮᱞᱟ ᱦᱩᱭᱩᱜ ᱠᱟᱫᱟ, F ᱥᱮ T ᱦᱩᱭᱩᱜᱼᱟ ᱥᱮ ᱯᱷᱚᱞᱥ, ᱚᱸᱰᱮ ᱵᱷᱤᱛᱤᱨ ᱨᱮ ᱚᱞ ᱦᱩᱭᱩᱜᱼᱟ᱾ ᱟᱨ ᱚᱱᱟ ᱨᱮᱱᱟᱜ ᱥᱟᱯᱳᱨᱴᱤᱝ ᱥᱮᱱᱴᱮᱱᱥ, ᱟᱢ ᱚᱠᱟ ᱞᱮᱠᱟᱛᱮᱢ ᱢᱟᱱᱟᱣ ᱮᱫᱟ ᱡᱮ ᱱᱚᱣᱟ ᱴᱷᱤᱠᱟ, ᱚᱱᱟ ᱨᱮᱱᱟᱜ ᱥᱟᱯᱳᱨᱴᱤᱝ ᱥᱮᱱᱴᱮᱱᱥ ᱱᱚᱰᱮ ᱚᱞ ᱦᱩᱭᱩᱜ ᱛᱟᱯᱮᱭᱟ᱾ ᱟᱨ ᱡᱩᱫᱤ ᱚᱱᱟ ᱡᱩᱫᱤ ᱴᱷᱤᱠᱟ, ᱚᱱᱟ ᱨᱮᱱᱟᱜ ᱥᱟᱯᱳᱨᱴᱤᱝ ᱥᱮᱱᱴᱮᱱᱥ ᱦᱚᱸ ᱚᱞ ᱦᱩᱭᱩᱜᱼᱟ ᱠᱟᱫᱟ᱾ ᱢᱟᱱᱮ ᱵᱟᱱᱟᱨ ᱨᱮᱜᱮ ᱚᱞ ᱞᱟᱜᱟᱜᱼᱟ᱾ ᱵᱷᱩᱞᱮᱢ ᱢᱚᱱᱮ ᱨᱮᱦᱚᱸ ᱩᱛᱛᱚᱨ ᱡᱩᱫᱤ ᱵᱷᱩᱞ ᱠᱟᱱᱟ, ᱛᱟᱦᱚᱞᱮ ᱚᱱᱟ ᱨᱮᱱᱟᱜ ᱥᱟᱯᱳᱨᱴᱤᱝ ᱥᱮᱱᱴᱮᱱᱥ ᱚᱞ ᱦᱩᱭᱩᱜᱼᱟ᱾ ᱟᱨ ᱡᱩᱫᱤ ᱴᱷᱤᱠ ᱠᱟᱱᱟ, ᱚᱱᱟ ᱨᱮᱱᱟᱜ ᱥᱟᱯᱳᱨᱴᱤᱝ ᱥᱮᱱᱴᱮᱱᱥ ᱚᱞ ᱦᱩᱭᱩᱜᱼᱟ, ᱦᱮᱸ ᱥᱮ᱾ ᱪᱮᱫᱟᱜ ᱟᱢᱮᱢ ᱥᱟᱯᱳᱨᱴ ᱫᱟ ᱡᱮ ᱴᱷᱤᱠᱟ, ᱟᱨ ᱪᱮᱫᱟᱜ ᱟᱢᱮᱢ ᱢᱚᱱᱮ ᱫᱟ ᱵᱷᱩᱞᱟ, ᱚᱱᱟ ᱨᱮᱱᱟᱜ ᱥᱟᱯᱳᱨᱴᱤᱝ ᱥᱮᱱᱴᱮᱱᱥ ᱚᱞ ᱞᱟᱜᱟᱜᱼᱟ᱾ ᱛᱟᱨᱯᱚᱨ ᱱᱚᱰᱮ ᱟᱨᱚ ᱢᱤᱫᱴᱟᱝ ᱛᱟᱦᱮᱱ ᱠᱟᱱᱟ, read the poem and answer the question that follow᱾ ᱱᱚᱰᱮ ᱢᱤᱫᱴᱟᱝ, ᱡᱟᱦᱟᱸ ᱫᱚ ᱦᱩᱭᱩᱜ ᱠᱟᱱᱟ, ᱪᱮᱫ ᱠᱟᱱᱟ ᱱᱚᱣᱟ ᱫᱚ? ᱢᱤᱫᱴᱟᱝ ᱯᱩᱨᱟᱹᱴᱟ ᱢᱤᱫᱴᱟᱝ ᱚᱱᱚᱬᱦᱮ ᱠᱟᱱᱟ, ᱤᱝᱞᱤᱥ ᱨᱮᱱᱟᱜ ᱚᱱᱚᱬᱦᱮ, ᱡᱟᱦᱟᱸ ᱫᱚ ᱯᱳᱭᱮᱢ ᱠᱚ ᱢᱮᱛᱟᱜ ᱠᱟᱱᱟ᱾ ᱱᱚᱣᱟ ᱯᱳᱭᱮᱢ ᱦᱚᱸ ᱱᱚᱰᱮ ᱚᱞ ᱢᱮᱱᱟᱜ ᱟᱠᱟᱫᱟ, ᱮᱢ ᱢᱮᱱᱟᱜ ᱟᱠᱟᱫᱟ᱾ ᱚᱱᱟ ᱯᱳᱭᱮᱢ ᱠᱚ ᱯᱟᱲᱦᱟᱣ ᱠᱟᱛᱮᱫ ᱱᱚᱰᱮᱱᱟᱜ ᱩᱛᱛᱚᱨ ᱠᱚᱦᱚᱸ ᱱᱚᱰᱮ ᱠᱚᱨᱟᱣ ᱦᱩᱭᱩᱜᱼᱟ᱾ ᱪᱮᱫ ᱞᱮᱫᱟᱭ? The correct alternative and complete the following sentence. ᱱᱚᱰᱮ ᱯᱩᱱᱭᱟ ᱛᱟᱦᱮᱱᱟ, ᱱᱚᱣᱟ ᱦᱚᱸ ᱠᱤᱱᱛᱩ ᱚᱱᱟᱴᱟᱜ ᱚᱠᱟᱴᱟᱜ ᱴᱷᱤᱠ ᱠᱟᱱᱟ ᱚᱱᱟᱴᱟᱜ ᱚᱞ ᱦᱩᱭᱩᱜᱼᱟ, ᱦᱮᱸ ᱥᱮ᱾ ᱱᱚᱣᱟ ᱫᱚ 1 ᱱᱟᱢᱵᱟᱨ ᱠᱟᱛᱮ ᱠᱩᱠᱞᱤ ᱨᱮᱱᱟᱜ ᱢᱟᱱ ᱛᱟᱦᱮᱱ ᱠᱟᱱᱟ᱾ ᱛᱟᱨᱯᱚᱨᱮ ᱱᱚᱰᱮ ᱦᱚᱸ, ᱱᱚᱰᱮ ᱵᱤ ᱨᱮᱱᱟᱜ ᱠᱟᱱᱟ, ᱱᱚᱣᱟ ᱠᱚᱫᱚ ᱵᱤ ᱨᱮᱱᱟᱜ᱾ ᱛᱟᱨᱯᱚᱨᱮ ᱥᱤ ᱨᱮᱱᱟᱜ ᱢᱮᱱᱟᱜ ᱟᱠᱟᱫᱟ, ᱛᱟᱨᱯᱚᱨᱮ ᱰᱤ ᱨᱮ ᱢᱮᱱᱟᱜ ᱟᱠᱟᱫᱟ᱾ ᱛᱟᱨᱯᱚᱨᱮ ᱵᱤ ᱨᱮ ᱪᱮᱫ ᱞᱟᱹᱭᱫᱟᱭ? ᱵᱤ ᱫᱚ ᱟᱞᱟᱫᱟᱭ ᱞᱟᱹᱭᱫᱟ ᱡᱮ ᱮᱱᱥᱟᱨ ᱫᱟ ᱯᱷᱚᱞᱳᱭᱤᱝ ᱠᱚᱥᱪᱮᱱ, ᱦᱮᱸ ᱥᱮ᱾ ᱢᱟᱱᱮ ᱢᱤᱫᱴᱟᱝ ᱠᱩᱠᱞᱤ ᱨᱮᱱᱟᱜ ᱢᱟᱱ 2 ᱠᱟᱛᱮᱫ ᱵᱟᱨᱭᱟ ᱠᱚᱨᱟᱣ ᱦᱩᱭᱩᱜᱼᱟ᱾ ᱱᱚᱰᱮ ᱪᱮᱫ ᱞᱟᱹᱭᱫᱟᱭ ᱡᱮ ᱦᱟᱣ ᱰᱤᱰ, ᱱᱚᱣᱟ ᱠᱚᱥᱪᱮᱱ ᱢᱮᱱᱟᱜ ᱟᱠᱟᱫᱟ, ᱚᱱᱟ ᱨᱮᱱᱟᱜ ᱛᱮᱞᱟ ᱚᱞ ᱦᱩᱭᱩᱜᱼᱟ᱾ ᱚᱱᱟ ᱡᱟᱦᱟᱸ ᱯᱳᱭᱮᱢ ᱢᱮᱱᱟᱜ ᱟᱠᱟᱫᱟ ᱥᱮ ᱯᱳᱭᱮᱢ ᱢᱮᱱᱫᱚ ᱚᱱᱚᱬᱦᱮ ᱠᱚᱵᱤᱛᱟ ᱢᱮᱱᱟᱜ ᱟᱠᱟᱫᱟ, ᱚᱱᱟ ᱠᱚᱵᱤᱛᱟ ᱯᱟᱲᱦᱟᱣ ᱠᱟᱛᱮ ᱱᱚᱰᱮᱱᱟᱜ ᱱᱚᱣᱟ ᱠᱩᱠᱞᱤ ᱨᱮᱱᱟᱜ ᱛᱮᱞᱟ ᱮᱢ ᱦᱩᱭᱩᱜᱼᱟ᱾ 2, 2, 4᱾ ᱱᱚᱰᱮ ᱢᱮᱱᱟᱜ ᱟᱠᱟᱫᱟ, ᱛᱟᱨᱯᱚᱨᱮ ᱠᱚᱨᱮ ᱢᱮᱱᱟᱜ ᱟᱠᱟᱫᱟ ᱨᱤᱰᱤᱝ ᱠᱚᱢᱯᱨᱤᱦᱮᱱᱥᱚᱱ ᱟᱱᱥᱤᱱ᱾ ᱱᱚᱰᱮ ᱦᱚᱸ ᱢᱤᱫᱴᱟᱝ ᱟᱱᱥᱤᱱ ᱯᱮᱥᱮᱡᱽ ᱢᱮᱱᱟᱜ ᱟᱠᱟᱫᱟ᱾ ᱱᱚᱰᱮ ᱱᱚᱣᱟ ᱯᱮᱥᱮᱡᱽ ᱯᱟᱲᱦᱟᱣ ᱦᱩᱭᱩᱜᱼᱟ᱾ ᱟᱱᱥᱤᱱ ᱞᱮᱠᱟᱜᱮ ᱟᱱᱥᱤᱱ ᱦᱚᱸ ᱱᱚᱰᱮ ᱢᱤᱫᱴᱟᱝ ᱯᱮᱥᱮᱡᱽ ᱢᱮᱱᱟᱜ ᱟᱠᱟᱫᱟ᱾ ᱱᱚᱣᱟ ᱯᱮᱥᱮᱡᱽ ᱯᱟᱲᱦᱟᱣ ᱠᱟᱛᱮᱫ ᱠᱩᱠᱞᱤ ᱠᱚ ᱨᱮᱱᱟᱜ ᱛᱮᱞᱟ ᱮᱢ ᱦᱩᱭᱩᱜᱼᱟ, ᱦᱮᱸ ᱥᱮ᱾ ᱚᱱᱟᱜᱮ ᱞᱟᱹᱭ ᱠᱮᱫᱟ, read the passage careful and answer the question that follow. ᱱᱚᱣᱟ ᱯᱮᱥᱮᱡᱽ ᱯᱟᱲᱦᱟᱣ ᱠᱟᱛᱮᱫ ᱡᱚᱛᱷᱟᱥᱚᱦᱚ ᱥᱟᱹᱦᱤ ᱛᱮᱞᱟ ᱮᱢ ᱨᱮᱱᱟᱜ ᱠᱟᱛᱷᱟ ᱚᱞ ᱢᱮᱱᱟᱜ ᱟᱠᱟᱫᱟ᱾ ᱛᱟᱨᱯᱚᱨ ᱱᱚᱰᱮ ᱢᱮᱱᱟᱜ ᱟᱠᱟᱫᱟ ᱡᱟᱦᱟᱸ ᱫᱚ ᱱᱚᱰᱮ ᱪᱮᱫ ᱞᱮᱫᱟ, ᱴᱤᱠ ᱫᱟ ᱨᱟᱭᱤᱴ ᱮᱱᱥᱟᱨ, ᱚᱠᱟᱴᱟᱜ ᱴᱷᱤᱠᱟ ᱚᱱᱟᱴᱟᱜ ᱴᱤᱠ ᱟᱜ ᱦᱩᱭᱩᱜᱼᱟ᱾ ᱱᱚᱰᱮ ᱯᱩᱱᱭᱟ ᱚᱯᱥᱮᱱ ᱢᱮᱱᱟᱜ ᱟᱠᱟᱫᱟ, ᱫᱤᱥ ᱯᱮᱥᱮᱡᱽ is about, ᱱᱚᱰᱮ ᱯᱩᱱᱭᱟ, ᱢᱟᱱᱮ ᱠᱩᱠᱞᱤ ᱛᱩᱨᱩᱭ ᱜᱚᱴᱟᱝ ᱠᱚᱨᱟᱣ ᱦᱩᱭᱩᱜᱼᱟ, ᱢᱤᱫᱴᱟᱝ ᱢᱤᱫᱴᱟᱝ ᱠᱩᱠᱞᱤ ᱨᱮᱱᱟᱜ ᱢᱟᱱ 1 ᱱᱟᱢᱵᱟᱨ ᱠᱟᱛᱮᱫ ᱛᱩᱨᱩᱭ ᱜᱚᱴᱟᱝ ᱢᱮᱱᱟᱜ ᱟᱠᱟᱫᱟ᱾ ᱚᱱᱟ ᱠᱚ ᱠᱩᱠᱞᱤ ᱠᱚᱨᱟᱣ ᱦᱩᱭᱩᱜᱼᱟ᱾ 1 ᱱᱟᱢᱵᱟᱨ ᱦᱩᱭᱩᱜ ᱠᱟᱱᱟ ᱱᱚᱰᱮ, ᱛᱟᱨᱯᱚᱨᱮ 2 ᱱᱟᱢᱵᱟᱨ ᱱᱚᱰᱮ ᱢᱮᱱᱟᱜ ᱟᱠᱟᱫᱟ, ᱱᱚᱰᱮ ᱦᱚᱸ ᱯᱩᱱᱭᱟ ᱚᱯᱥᱮᱱ ᱜᱮ ᱢᱮᱱᱟᱜᱼᱟ, ᱱᱚᱰᱮ ᱛᱮᱞᱟ ᱠᱚᱨᱟᱣ ᱤᱫᱤ ᱦᱩᱭᱩᱜᱼᱟ, ᱚᱠᱟᱴᱟᱜ ᱴᱷᱤᱠᱟ ᱚᱱᱟᱴᱟᱜ ᱴᱤᱠ ᱪᱤᱱᱦᱟᱹ ᱮᱢᱟᱜ ᱦᱩᱭᱩᱜᱼᱟ᱾ ᱦᱮᱸ, 3 ᱱᱟᱢᱵᱟᱨ ᱨᱮ ᱱᱚᱣᱟ ᱢᱮᱱᱟᱜ ᱟᱠᱟᱫᱟ, ᱛᱟᱨᱯᱚᱨᱮ ᱢᱮᱱᱟᱜ ᱟᱠᱟᱫᱟ 4 ᱱᱟᱢᱵᱟᱨ ᱨᱮ, ᱦᱮᱸ, the canal was dug for the purpose of, ᱦᱮᱸ, ᱛᱟᱨᱯᱚᱨᱮ ᱱᱚᱰᱮ ᱢᱮᱱᱟᱜ ᱟᱠᱟᱫᱟ 5 ᱱᱟᱢᱵᱟᱨ ᱨᱮ, ᱛᱟᱨᱯᱚᱨᱮ ᱢᱮᱱᱟᱜ ᱟᱠᱟᱫᱟ 6 ᱱᱟᱢᱵᱟᱨ ᱨᱮᱱᱟᱜ ᱠᱩᱠᱞᱤ ᱠᱚ ᱢᱮᱱᱟᱜ ᱟᱠᱟᱫᱟ᱾ ᱱᱚᱰᱮ ᱫᱚ ᱡᱚᱛᱚ ᱠᱤᱪᱷᱩ ᱱᱚᱰᱮ ᱮᱢ ᱢᱮᱱᱟᱜ ᱟᱠᱟᱫᱟ᱾ ᱱᱚᱣᱟ ᱠᱩᱠᱞᱤ ᱠᱚ ᱮᱢ ᱠᱟᱛᱮᱫ ᱯᱟᱲᱦᱟᱣ ᱴᱷᱤᱠ ᱠᱟᱛᱮᱫ ᱮᱵᱚᱝ ᱚᱠᱟᱴᱟᱜ ᱥᱚᱴᱷᱤᱠ ᱢᱚᱱᱮ ᱦᱩᱭᱩᱜ ᱠᱟᱱᱟ ᱚᱱᱟᱴᱟᱜ ᱜᱮ ᱫᱟᱜᱽ ᱦᱩᱭᱩᱜᱼᱟ᱾ ᱛᱟᱨᱯᱚᱨ ᱱᱚᱰᱮ ᱟᱨᱚ ᱧᱮᱞᱚᱜ ᱠᱟᱱᱟ ᱡᱮ ᱵᱤ ᱨᱮ ᱪᱮᱫ ᱞᱟᱹᱭᱫᱟᱭ ᱡᱮ ᱱᱚᱰᱮ ᱦᱚᱸ ᱴᱨᱩ ᱯᱷᱚᱞᱥ ᱢᱮᱱᱟᱜ ᱟᱠᱟᱫᱟ, ᱚᱸᱰᱮ ᱠᱷᱚᱱᱟᱜ ᱜᱮ ᱡᱟᱦᱟᱸ ᱚᱱᱟ ᱯᱳᱭᱮᱢ ᱯᱟᱲᱦᱟᱣ ᱦᱩᱭᱱᱟ, ᱚᱱᱟ ᱯᱚᱭᱮᱢ ᱠᱷᱚᱱᱟᱜ ᱜᱮ ᱴᱨᱩ ᱯᱷᱚᱞᱥ ᱯᱮᱭᱟ ᱢᱮᱱᱟᱜ ᱟᱠᱟᱫᱟ᱾ ᱦᱮᱸ, ᱯᱮᱭᱟ ᱠᱚᱨᱟᱣ ᱦᱩᱭᱩᱜᱼᱟ᱾ ᱟᱨ ᱚᱱᱟ ᱨᱮᱱᱟᱜ ᱥᱟᱯᱳᱨᱴᱤᱝ ᱥᱮᱱᱴᱮᱱᱥ ᱦᱚᱸ ᱚᱞ ᱦᱩᱭᱩᱜᱼᱟ, ᱪᱮᱫᱟᱜ ᱟᱢᱮᱢ ᱢᱚᱱᱮᱭᱮᱫᱟ ᱴᱷᱤᱠ ᱥᱚᱴᱷᱤᱠ ᱟᱨ ᱪᱮᱫᱟᱜ ᱟᱢᱮᱢ ᱢᱚᱱᱮᱭᱮᱫᱟ ᱵᱷᱩᱞ᱾ ᱚᱱᱟ ᱥᱟᱯᱳᱨᱴᱤᱝ ᱥᱮᱱᱴᱮᱱᱥ ᱟᱨ ᱪᱮᱫᱟᱜ, ᱱᱚᱰᱮ ᱦᱚᱸ ᱯᱮᱭᱟ ᱠᱚᱨᱟᱣ ᱦᱩᱭᱩᱜᱼᱟ᱾ ᱱᱚᱰᱮ ᱯᱮᱭᱟ ᱮᱢ ᱢᱮᱱᱟᱜ ᱟᱠᱟᱫᱟ, ᱯᱮᱭᱟ ᱨᱮ 6 ᱱᱟᱢᱵᱟᱨ, 2 ᱠᱟᱛᱮ ᱢᱤᱫᱴᱟᱝ ᱠᱩᱠᱞᱤ ᱨᱮᱱᱟᱜ ᱢᱟᱱ 2 ᱠᱟᱛᱮ ᱯᱮᱭᱟ ᱠᱚᱨᱟᱣ ᱞᱮᱠᱷᱟᱱ 6 ᱱᱟᱢᱵᱟᱨ ᱧᱟᱢᱚᱜᱼᱟ᱾ ᱛᱟᱨᱯᱚᱨ ᱞᱟᱛᱟᱨ ᱟᱨᱚ ᱠᱚᱥᱪᱮᱱ ᱢᱮᱱᱟᱜ ᱟᱠᱟᱫᱟ ᱡᱮ ᱥᱤ ᱨᱮ ᱪᱮᱫ ᱞᱮᱫᱟᱭ, ᱮᱱᱥᱟᱨ ᱫᱟ ᱯᱷᱚᱞᱳᱭᱤᱝ ᱠᱚᱥᱪᱮᱱ᱾ ᱱᱚᱰᱮ ᱫᱚ ᱯᱩᱱᱭᱟ ᱠᱚᱨᱟᱣ ᱦᱩᱭᱩᱜᱼᱟ, ᱢᱤᱫᱴᱟᱝ ᱠᱩᱠᱞᱤ ᱨᱮᱱᱟᱜ ᱢᱟᱱ 2 ᱠᱟᱛᱮ ᱥᱚᱢᱟᱱ 8 ᱢᱮᱱᱟᱜ ᱟᱠᱟᱫᱟ᱾ ᱚᱸᱰᱮ ᱠᱩᱠᱞᱤ ᱠᱚ ᱢᱮᱱᱟᱜ ᱟᱠᱟᱫᱟ, ᱱᱚᱜᱼᱚᱭ ᱢᱤᱫᱴᱟᱝ, ᱵᱟᱨᱭᱟ ᱠᱩᱠᱞᱤ, ᱛᱟᱨᱯᱚᱨ ᱱᱚᱰᱮ ᱦᱮᱱᱟᱜ ᱟᱠᱟᱫᱟ 3 ᱱᱟᱢᱵᱟᱨ ᱟᱨ ᱱᱚᱰᱮ ᱦᱮᱱᱟᱜ ᱟᱠᱟᱫᱟ 4 ᱱᱟᱢᱵᱟᱨ᱾ ᱱᱚᱣᱟ ᱠᱩᱠᱞᱤ ᱠᱚᱨᱮᱱᱟᱜ ᱛᱮᱞᱟ ᱮᱢ ᱦᱩᱭᱩᱜᱼᱟ, ᱦᱮᱸ ᱥᱮ᱾ ᱤᱱᱟᱹ ᱯᱚᱨᱮ ᱡᱟᱦᱟᱸ ᱵᱚᱱ ᱧᱮᱞ ᱧᱟᱢ ᱮᱫᱟ ᱡᱮ ᱥᱮᱠᱥᱚᱱ ᱵᱤ ᱨᱮ ᱡᱟᱦᱟᱸ ᱵᱚᱱ ᱜᱟᱞᱢᱟᱨᱟᱣ ᱞᱮᱫᱟ ᱡᱮ ᱜᱨᱟᱢᱟᱨ ᱮᱱᱰ ᱵᱷᱳᱠᱟᱵᱩᱞᱟᱨᱤ ᱛᱟᱦᱮᱱᱟ᱾ ᱱᱚᱰᱮ ᱫᱚ ᱜᱨᱟᱢᱟᱨ ᱮᱱᱰ ᱵᱷᱳᱠᱟᱵᱩᱞᱟᱨᱤ 20 ᱱᱟᱢᱵᱟᱨ ᱨᱮᱱᱟᱜ, 20 ᱱᱟᱢᱵᱟᱨ ᱨᱮᱱᱟᱜ ᱵᱷᱟᱜᱽ ᱯᱮᱴᱟᱨᱱ ᱛᱟᱦᱮᱱᱟ, ᱱᱚᱰᱮ 3 ᱱᱟᱢᱵᱟᱨ ᱛᱟᱦᱮᱱ ᱠᱟᱱᱟ, ᱱᱚᱰᱮ 3 ᱱᱟᱢᱵᱟᱨ, ᱚᱠᱟ ᱫᱚ ᱵᱷᱟᱜᱽ ᱛᱟᱦᱮᱱᱟ, ᱱᱚᱰᱮ ᱚᱞᱴᱟᱨᱱᱮᱴᱤᱵᱷ ᱫᱟ, ᱱᱚᱰᱮ ᱫᱚ ᱪᱮᱫ ᱠᱟᱱᱟ? ᱱᱚᱰᱮ ᱪᱮᱫ, ᱚᱱᱟ ᱫᱚ write the right alternative of to fill in the blanks. ᱚᱸᱰᱮ ᱡᱟᱦᱟᱸ ᱠᱚ ᱢᱮᱱᱟᱜ ᱟᱠᱟᱫᱟ, ᱱᱚᱣᱟ ᱠᱚ ᱤᱫᱤ ᱠᱟᱛᱮᱫ ᱜᱮ ᱱᱚᱣᱟ ᱵᱞᱮᱝᱠᱥ ᱫᱚ ᱡᱟᱦᱟᱸ ᱫᱚ ᱯᱷᱟᱸᱠᱟ ᱢᱮᱱᱟᱜ ᱟᱠᱟᱫᱟ, ᱱᱚᱰᱮ ᱚᱱᱟ ᱠᱚ ᱯᱮᱨᱮᱡ ᱦᱩᱭᱩᱜ ᱠᱟᱱᱟ᱾ ᱱᱚᱰᱮ ᱯᱮᱭᱟ ᱠᱚᱨᱟᱣ ᱦᱩᱭᱩᱜᱼᱟ, ᱱᱚᱰᱮ 3 ᱱᱟᱢᱵᱟᱨ ᱢᱮᱱᱟᱜ ᱟᱠᱟᱫᱟ᱾ ᱰᱩ ᱚᱨ ᱰᱟᱭᱨᱮᱠᱴ, ᱱᱚᱰᱮ ᱢᱤᱫᱴᱟᱝ ᱜᱨᱟᱢᱟᱴᱤᱠᱮᱞ ᱡᱟᱦᱟᱸ ᱢᱮᱱᱟᱜ ᱟᱠᱟᱫᱟ, ᱱᱚᱰᱮ ᱜᱨᱟᱢᱟᱴᱤᱠᱮᱞ ᱛᱮ ᱱᱚᱣᱟ appropriate articles in the and preposition, ᱱᱚᱰᱮ ᱟᱨᱴᱤᱠᱮᱞ ᱯᱨᱤᱯᱳᱡᱤᱥᱚᱱ ᱛᱮ ᱱᱚᱣᱟ ᱯᱮᱭᱟ ᱥᱩᱱ ᱡᱟᱭᱜᱟ ᱱᱚᱰᱮ ᱯᱮᱨᱮᱡ ᱦᱩᱭᱩᱜ ᱟᱠᱟᱫᱟ, ᱚᱱᱟ ᱞᱟᱹᱜᱤᱫ ᱛᱮ ᱱᱚᱰᱮ 3 ᱱᱟᱢᱵᱟᱨ ᱢᱮᱱᱟᱜ ᱟᱠᱟᱫᱟ᱾ ᱤᱱᱟᱹ ᱯᱚᱨᱮ ᱡᱟᱦᱟᱸ ᱵᱚᱱ ᱧᱮᱞ ᱮᱫᱟ, ᱱᱚᱰᱮ ᱢᱮᱱᱟᱜ ᱟᱠᱟᱫᱟ ᱡᱮ ᱪᱮᱫ ᱞᱮᱫᱟ, I am do try to learn, ᱱᱚᱣᱟ ᱫᱚ ᱜᱨᱟᱢᱟᱴᱤᱠᱮᱞ ᱤᱫᱤ ᱠᱟᱛᱮ ᱱᱚᱣᱟ ᱪᱮᱧᱡᱽ ᱦᱩᱭᱩᱜᱼᱟ ᱡᱮ turn into complex sentence, complex sentence ᱨᱮ ᱱᱚᱣᱟ ᱠᱚᱢᱯᱞᱮᱠᱥ ᱥᱮᱱᱴᱮᱱᱥ ᱱᱚᱰᱮ ᱚᱞ ᱦᱩᱭᱩᱜᱼᱟ, ᱦᱮᱸ ᱥᱮ᱾ ᱛᱟᱨᱯᱚᱨᱮ ᱢᱮᱱᱟᱜ ᱟᱠᱟᱫᱟ the students sing play change of the voice, voice change ᱱᱚᱰᱮ ᱱᱚᱣᱟ ᱠᱚᱨᱟᱣ ᱦᱩᱭᱩᱜᱼᱟ, ᱚᱠᱟᱴᱟᱜ ᱪᱮᱫ ᱵᱷᱚᱭᱮᱥ ᱨᱮ ᱢᱮᱱᱟᱜᱼᱟ ᱱᱚᱣᱟ ᱛᱟᱨ ᱱᱚᱰᱮ ᱯᱚᱨᱤᱵᱚᱨᱛᱚᱱ ᱦᱩᱭᱩᱜᱼᱟ ᱱᱚᱰᱮ, ᱦᱮᱸ ᱥᱮ᱾ ᱱᱚᱰᱮ ᱦᱚᱸ ᱚᱱᱠᱟ ᱜᱮ ᱱᱚᱰᱮ ᱥᱯᱤᱪ ᱰᱟᱭᱨᱮᱠᱴ ᱪᱮᱫ ᱚᱞ ᱠᱟᱛᱮ ᱢᱮᱱᱟᱜ ᱟᱠᱟᱫᱟ ᱚᱱᱟ ᱚᱞ ᱦᱩᱭᱩᱜᱼᱟ᱾ ᱛᱟᱨᱯᱚᱨ ᱱᱚᱰᱮ ᱢᱮᱱᱟᱜ ᱟᱠᱟᱫᱟ ᱜᱨᱟᱢᱟᱴᱤᱠᱮᱞ, ᱱᱚᱰᱮ ᱪᱮᱫ ᱮᱥᱠᱮᱯ, ᱰᱟᱭᱤᱴ, ᱦᱟᱭᱤᱴ, ᱛᱟᱨᱯᱚᱨᱮ ᱱᱚᱝᱠᱟ ᱤᱫᱤ ᱠᱟᱛᱮ ᱱᱚᱰᱮ ᱠᱚ ᱱᱚᱣᱟ ᱠᱚ ᱯᱩᱨᱚᱱ ᱦᱩᱭᱩᱜᱼᱟ᱾ ᱚᱱᱟ ᱞᱮᱠᱟᱛᱮ ᱛᱟᱭᱚᱢ ᱫᱟᱨᱟᱢ ᱨᱮ ᱱᱚᱰᱮ ᱦᱚᱸ ᱢᱮᱱᱟᱜ ᱟᱠᱟᱫᱟ ᱚᱱᱟᱜᱮ, ᱱᱚᱝᱠᱟ ᱱᱚᱰᱮ ᱦᱚᱸ ᱯᱩᱱᱭᱟ ᱢᱮᱱᱟᱜ ᱟᱠᱟᱫᱟ᱾ ᱱᱚᱰᱮ ᱯᱩᱱᱭᱟ ᱱᱚᱣᱟ ᱠᱚ ᱤᱫᱤ ᱠᱟᱛᱮ ᱱᱚᱰᱮᱱᱟᱜ ᱡᱟᱦᱟᱸ ᱨᱤᱥᱠ ᱦᱟᱡᱟᱨᱰ, ᱥᱴᱟᱰᱮᱱ ᱯᱷᱳᱨᱥᱯᱷᱩᱞᱤ ᱯᱷᱳᱰᱤᱝ ᱟᱨ ᱱᱚᱰᱮ ᱡᱟᱦᱟᱸ ᱢᱮᱱᱟᱜ ᱟᱠᱟᱫᱟ ᱨᱤᱢᱩᱵᱷᱟᱞ, ᱱᱚᱣᱟ ᱠᱚ ᱤᱫᱤ ᱠᱟᱛᱮ ᱱᱚᱣᱟ ᱨᱮᱱᱟᱜ ᱢᱟᱱᱮ ᱱᱚᱰᱮ ᱚᱞᱴᱟᱨᱱᱮᱴᱤᱵᱷ ᱪᱮᱫ ᱞᱮᱫᱟ, ᱨᱟᱭᱤᱴ ᱦᱮᱱᱰ ᱥᱟᱭᱤᱰ, ᱦᱮᱸ ᱥᱮ, ᱱᱚᱰᱮ ᱚᱞ ᱦᱩᱭᱩᱜᱼᱟ ᱚᱱᱟ ᱨᱮᱱᱟᱜ ᱠᱚᱥᱪᱮᱱ ᱨᱮᱱᱟᱜ ᱛᱮᱞᱟ ᱠᱚ᱾ ᱛᱟᱨᱯᱚᱨᱮ ᱟᱵᱚ ᱢᱩᱪᱟᱹᱫ ᱨᱮ ᱡᱟᱦᱟᱸ ᱵᱚᱱ ᱦᱤᱡᱩᱜ ᱠᱟᱱᱟ ᱡᱮ ᱥᱮᱠᱥᱚᱱ C ᱨᱮᱱᱟᱜ ᱡᱟᱦᱟᱸ ᱨᱟᱭᱴᱤᱝ ᱥᱠᱤᱞ, ᱨᱟᱭᱴᱤᱝ ᱥᱠᱤᱞ ᱪᱮᱫ, ᱱᱚᱰᱮ ᱪᱮᱫ ᱨᱟᱭᱴᱤᱝ ᱥᱠᱤᱞ ᱧᱩᱨ ᱞᱮᱱᱟ ᱡᱮ ᱨᱟᱭᱤᱴ ᱮ ᱞᱮᱴᱟᱨ 100 ᱣᱟᱨᱰ, ᱢᱟᱱᱮ 100 ᱟᱹᱲᱟᱹ ᱛᱮ, stay away for describing your most favourite festival in West Bengal. ᱚᱱᱟ ᱤᱫᱤ ᱠᱟᱛᱮ ᱢᱤᱫᱴᱟᱝ ᱪᱤᱴᱷᱤ ᱚᱞ ᱦᱩᱭᱩᱜᱼᱟ, ᱦᱮᱸ ᱥᱮ᱾ ᱢᱟᱱᱮ ᱯᱚᱥᱪᱤᱢ ᱵᱚᱝᱜᱚ ᱨᱮᱱᱟᱜ ᱡᱟᱦᱟᱸ ᱪᱮᱫ ᱞᱮᱫᱟᱭ, ᱯᱷᱮᱵᱟᱨᱤᱴ ᱯᱷᱮᱥᱴᱤᱵᱮᱞ, ᱢᱳᱥᱴ ᱯᱷᱮᱥᱴᱤᱵᱮᱞ, ᱡᱟᱦᱟᱸ ᱚᱱᱟ ᱤᱫᱤ ᱠᱟᱛᱮ ᱢᱤᱫᱴᱟᱝ ᱜᱟᱛᱮ ᱟᱢ ᱪᱤᱴᱷᱤ ᱚᱞᱟᱭ ᱦᱩᱭᱩᱜᱼᱟ, ᱡᱮ ᱱᱚᱣᱟ ᱨᱮᱱᱟᱜ ᱢᱤᱫᱴᱟᱝ ᱨᱟᱭᱴᱤᱝ ᱥᱠᱤᱞ, ᱱᱚᱣᱟ ᱢᱤᱫᱴᱟᱝ 10 ᱱᱟᱢᱵᱟᱨ, ᱱᱚᱰᱮ ᱱᱚᱣᱟ ᱚᱞ ᱞᱮᱠᱷᱟᱱ 10 ᱱᱟᱢᱵᱟᱨ ᱧᱟᱢᱚᱜᱼᱟ᱾ ᱤᱱᱟᱹ ᱯᱚᱨᱮ ᱟᱨ ᱢᱤᱫᱴᱟᱝ ᱡᱟᱦᱟᱸ ᱵᱚᱱ ᱧᱮᱞ ᱞᱮᱫᱟ ᱱᱚᱰᱮ 30 ᱱᱟᱢᱵᱟᱨ ᱢᱮᱱᱟᱜᱼᱟ ᱨᱟᱭᱴᱤᱝ ᱥᱠᱤᱞ, ᱱᱚᱰᱮ ᱢᱤᱫᱴᱟᱝ ᱢᱮᱱᱟᱜ ᱟᱠᱟᱫᱟ newspaper reporting about 100 word, accident and took a place, Balasore, Orissa and Coromandel Express smashed into the good train on 2nd June 2023. You may be following the writing, write your report. ᱱᱚᱰᱮ ᱢᱤᱫᱴᱟᱝ ᱨᱤᱯᱳᱨᱴ, ᱯᱨᱟᱭ ᱨᱤᱯᱳᱨᱴ ᱧᱩᱨᱦᱟᱹ ᱟᱠᱟᱱᱟ, ᱰᱮᱴ ᱦᱮᱱᱟᱜᱼᱟ, ᱯᱞᱮᱥ ᱦᱮᱱᱟᱜ ᱟᱠᱟᱫᱟ, ᱠᱚᱡᱽ ᱢᱮᱱᱟᱜ ᱟᱠᱟᱫᱟ, ᱛᱟᱨᱯᱚᱨ ᱱᱚᱣᱟ ᱠᱚ ᱤᱫᱤ ᱠᱟᱛᱮ ᱱᱚᱣᱟ ᱦᱚᱸ 10 ᱱᱟᱢᱵᱟᱨ, ᱱᱚᱣᱟ 20 ᱱᱟᱢᱵᱟᱨ ᱦᱩᱭᱱᱟ᱾ ᱛᱟᱦᱚᱞᱮ ᱯᱮᱭᱟ ᱨᱟᱭᱴᱤᱝ ᱥᱠᱤᱞ ᱢᱮᱱᱟᱜᱼᱟ, ᱡᱟᱦᱟᱸ 30 ᱱᱟᱢᱵᱟᱨ, 10-10 ᱠᱟᱛᱮ ᱛᱟᱦᱮᱱ ᱠᱟᱱᱟ᱾ ᱱᱚᱣᱟ ᱫᱚ ᱢᱤᱫᱴᱟᱝ ᱨᱤᱯᱳᱨᱴ ᱚᱞ ᱦᱩᱭᱩᱜᱼᱟ ᱱᱤᱭᱩᱡᱽ ᱯᱮᱯᱟᱨ ᱨᱤᱯᱳᱨᱴ ᱨᱮ, ᱡᱮ ᱚᱱᱟ ᱠᱚᱨᱚᱢᱚᱱᱰᱚᱞ ᱡᱟᱦᱟᱸ ᱴᱨᱮᱱ ᱮᱠᱥᱤᱰᱮᱱᱴ ᱜᱷᱚᱴᱟᱣ ᱞᱮᱱᱟ, ᱚᱱᱟ ᱨᱮᱱᱟᱜ ᱤᱫᱤ ᱠᱟᱛᱮ ᱱᱚᱣᱟ ᱨᱤᱯᱳᱨᱴ ᱠᱚ ᱮᱢ ᱠᱮᱫᱟ, ᱱᱚᱣᱟ ᱯᱚᱭᱮᱱᱴ ᱠᱚ ᱮᱢ ᱠᱮᱫᱟ, ᱱᱚᱣᱟ ᱯᱚᱭᱮᱱᱴ ᱠᱚ ᱤᱫᱤ ᱠᱟᱛᱮ ᱜᱮ ᱱᱚᱣᱟ ᱨᱤᱯᱳᱨᱴ ᱫᱚ ᱵᱮᱱᱟᱣ ᱦᱩᱭᱩᱜᱼᱟ ᱥᱮ ᱚᱞ ᱦᱩᱭᱩᱜ ᱛᱟᱯᱮᱭᱟ᱾ ᱛᱟᱨᱯᱚᱨᱮ ᱢᱩᱪᱟᱹᱫ ᱨᱮ ᱡᱟᱦᱟᱸ ᱢᱮᱱᱟᱜ ᱟᱠᱟᱫᱟ, ᱱᱚᱰᱮ ᱦᱚᱸ 10 ᱱᱟᱢᱵᱟᱨ ᱨᱮᱱᱟᱜ ᱱᱚᱣᱟ ᱢᱤᱫᱴᱟᱝ ᱚᱞ ᱦᱩᱭᱩᱜᱼᱟ᱾ ᱱᱚᱣᱟ ᱪᱮᱫ ᱠᱟᱱᱟ ᱞᱟᱹᱭ, your school is going to organize and sit in the competition class, competition for student class 6 to 10 as the secretary student council. ᱢᱤᱫᱴᱟᱝ, ᱱᱚᱣᱟ ᱢᱤᱫᱴᱟᱝ ᱤᱭᱟᱹ ᱚᱞ ᱦᱩᱭᱩᱜᱼᱟ, ᱯᱮᱨᱟᱜᱨᱟᱯᱷ, ᱡᱮ ᱢᱤᱫᱴᱟᱝ ᱥᱠᱩᱞ ᱨᱮᱱᱟᱜ ᱡᱟᱦᱟᱸ ᱥᱴᱩᱰᱮᱱᱴ ᱠᱚᱣᱟᱜ ᱠᱚᱢᱯᱤᱴᱤᱥᱚᱱ ᱤᱫᱤ ᱠᱟᱛᱮ ᱢᱤᱫᱴᱟᱝ ᱤᱭᱟᱹ ᱦᱩᱭ ᱞᱮᱱᱟ, ᱠᱚᱢᱯᱤᱴᱤᱥᱚᱱ᱾ ᱚᱱᱟ ᱠᱚᱢᱯᱤᱴᱤᱥᱚᱱ ᱤᱫᱤ ᱠᱟᱛᱮ ᱡᱮ ᱞᱟᱦᱟᱨᱮ register student name and the drawing, ᱢᱤᱫᱴᱟᱝ ᱱᱳᱴᱤᱥ ᱚᱞ ᱦᱩᱭᱩᱜᱼᱟ ᱡᱮ ᱥᱴᱩᱰᱮᱱᱴ ᱠᱚ ᱤᱫᱤ ᱠᱟᱛᱮ ᱥᱠᱩᱞ ᱨᱮ staff council, secretary, student council notice ᱚᱞᱟᱭ 100 ᱣᱟᱨᱰ ᱛᱮ᱾ ᱟᱨ ᱚᱱᱟ ᱤᱫᱤ ᱠᱟᱛᱮ ᱱᱚᱣᱟ ᱤᱭᱟᱹ ᱫᱚ, ᱱᱚᱣᱟ ᱫᱚ ᱢᱩᱪᱟᱹᱫ᱾ ᱱᱚᱣᱟ ᱞᱮᱠᱟᱛᱮ ᱱᱚᱰᱮ ᱵᱚᱱ ᱧᱮᱞ ᱠᱮᱫᱟ ᱡᱮ ᱤᱝᱞᱤᱥ ᱠᱚᱥᱪᱮᱱ ᱯᱮᱯᱟᱨ ᱡᱟᱦᱟᱸ ᱛᱟᱦᱮᱸ ᱠᱟᱱᱟ ᱢᱟᱫᱽᱫᱷᱚᱢᱤᱠ 2024 ᱨᱮᱱᱟᱜ ᱠᱚᱥᱪᱮᱱ ᱯᱮᱯᱟᱨ, ᱚᱱᱟ ᱠᱚᱵᱚᱱ ᱱᱚᱰᱮ ᱵᱚᱱ ᱧᱮᱞ ᱠᱮᱫᱟ, ᱜᱟᱞᱢᱟᱨᱟᱣ ᱠᱮᱫᱟ᱾ ᱤᱱᱟᱹ ᱯᱚᱨᱮ ᱡᱟᱦᱟᱸ 2025 ᱨᱮ ᱡᱟᱦᱟᱸᱭ ᱯᱟᱹᱴᱷᱩᱣᱟᱹ ᱥᱮ ᱢᱟᱹᱭ ᱵᱟᱹᱵᱩ ᱛᱟᱠᱚ ᱱᱤᱭᱟᱹ ᱱᱮᱥ 10 ᱨᱮᱯᱮ ᱨᱟᱠᱟᱵ ᱠᱟᱱᱟ, ᱟᱯᱮ ᱫᱚ 2025 ᱨᱮ ᱢᱟᱫᱽᱫᱷᱚᱢᱤᱠ ᱯᱮ ᱮᱢᱟ᱾ ᱛᱚ ᱚᱱᱟ ᱞᱮᱠᱟᱛᱮ ᱟᱯᱮ ᱥᱟᱯᱲᱟᱣ ᱦᱩᱭᱩᱜ ᱛᱟᱯᱮᱭᱟ ᱡᱮ ᱠᱚᱥᱪᱮᱱ ᱨᱮᱱᱟᱜ ᱯᱮᱴᱟᱨᱱ ᱚᱠᱟ ᱞᱮᱠᱟ ᱛᱟᱦᱮᱱ ᱠᱟᱱᱟ, ᱪᱮᱫ ᱞᱮᱠᱟᱱᱟᱜ ᱠᱚᱥᱪᱮᱱ ᱠᱚ ᱦᱮᱡ ᱫᱟᱲᱮᱭᱟᱜᱼᱟ, ᱚᱠᱟ ᱞᱮᱠᱟ ᱯᱮᱴᱟᱨᱱ ᱢᱮᱱᱟᱜ ᱟᱠᱟᱫᱟ, ᱪᱮᱫ ᱪᱮᱫ ᱠᱚ ᱯᱟᱲᱦᱟᱣ ᱞᱟᱹᱠᱛᱤ ᱢᱮᱱᱟᱜ ᱟᱠᱟᱫᱟ, ᱚᱱᱟ ᱠᱚ ᱤᱫᱤ ᱠᱟᱛᱮ ᱛᱟᱦᱚᱞᱮ ᱵᱮᱥ ᱠᱚ ᱧᱮᱞ ᱛᱟᱵᱚᱱ ᱯᱮ ᱟᱨ ᱚᱱᱠᱟ ᱞᱮᱠᱟᱛᱮ ᱥᱟᱹᱛ ᱥᱟᱯᱲᱟᱣ ᱠᱟᱛᱮ ᱯᱟᱲᱦᱟᱜ ᱛᱟᱵᱚᱱ ᱯᱮ᱾ ᱚᱱᱟ ᱞᱟᱦᱟᱛᱮ ᱟᱯᱮ ᱴᱮᱥᱴ ᱯᱚᱨᱤᱠᱠᱷᱟ ᱯᱮ ᱮᱢᱟ, ᱚᱱᱟ ᱴᱮᱥᱴ ᱯᱚᱨᱤᱠᱠᱷᱟ ᱨᱮᱜᱮ ᱟᱯᱮ ᱯᱮ ᱵᱩᱡᱷᱟᱹᱣ ᱫᱟᱲᱮᱭᱟᱜᱼᱟ ᱚᱠᱟ ᱞᱮᱠᱟᱱᱟᱜ ᱠᱚᱥᱪᱮᱱ ᱠᱚ ᱦᱮᱡ ᱫᱟᱲᱮᱭᱟᱜᱼᱟ ᱥᱮ ᱚᱞ ᱦᱩᱭᱩᱜ ᱛᱟᱞᱮᱭᱟ᱾ ᱚᱱᱟ ᱞᱟᱦᱟᱨᱮ ᱢᱤᱫᱴᱟᱝ ᱟᱯᱮᱭᱟᱜ ᱵᱤᱱᱤᱰ ᱦᱩᱭᱩᱜᱼᱟ, ᱴᱮᱥᱴ, ᱚᱱᱟ ᱨᱮᱜᱮ ᱟᱯᱮ ᱯᱮ ᱴᱮᱥᱴᱚᱜᱼᱟ ᱡᱮ ᱪᱤᱠᱟᱹ ᱞᱮᱠᱟ ᱯᱮ ᱚᱞ ᱫᱟᱲᱮᱭᱟᱜ ᱠᱟᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ, ᱟᱨ ᱛᱟᱭᱚᱢ ᱫᱟᱨᱟᱢ ᱮᱴᱟᱜ ᱢᱤᱫᱴᱟᱝ ᱠᱩᱠᱞᱤ ᱥᱟᱛᱟᱢ ᱟᱛᱮᱫ ᱵᱚᱱ ᱦᱤᱡᱩᱜᱼᱟ ᱱᱚᱣᱟ ᱵᱷᱤᱰᱤᱭᱳ ᱨᱮ᱾ ᱢᱟ ᱮᱱᱠᱷᱟᱱ ᱱᱤᱛᱚᱜ ᱫᱚ ᱱᱚᱰᱮ ᱜᱮ ᱢᱩᱪᱟᱹᱫ ᱮᱫᱟ᱾